ᱱᱚᱣᱟ ᱫᱷᱟᱹᱨᱛᱤ ᱡᱟᱠᱟᱛ ᱨᱮ ᱢᱤᱫ ᱫᱤᱱ ᱤᱧᱟᱹᱜ ᱜᱟᱹᱦᱤᱨ ᱢᱚᱱᱮᱛᱮ ᱯᱟᱹᱛᱭᱟᱹᱣ ᱢᱮᱱᱟᱜᱼᱟ, ᱡᱤᱛᱠᱟᱹᱨᱚᱜᱼᱟ ᱵᱚᱱ ᱢᱤᱫ ᱫᱤᱱ᱾ We shall overcome, we shall overcome, we shall overcome someday. Oh, deep in my heart, I do believe we shall overcome someday. ᱵᱟᱵᱚ ᱵᱚᱛᱚᱨᱚᱜ, ᱟᱵᱚ ᱵᱟᱵᱚᱱ ᱵᱚᱛᱚᱨᱚᱜ, ᱵᱟᱵᱚ ᱵᱚᱛᱚᱨᱚᱜ ᱛᱤᱦᱤᱧ ᱫᱚ᱾ ᱤᱧᱟᱹᱜ ᱜᱟᱹᱦᱤᱨ ᱢᱚᱱᱮᱛᱮ ᱯᱟᱹᱛᱭᱟᱹᱣ ᱢᱮᱱᱟᱜᱼᱟ, ᱡᱤᱛᱠᱟᱹᱨᱚᱜᱼᱟ ᱵᱚᱱ ᱢᱤᱫ ᱫᱤᱱ᱾ ᱥᱤᱫᱩ ᱠᱟᱹᱱᱦᱩ ᱛᱟᱹᱠᱤᱱᱟᱜ ᱩᱫᱩᱜ ᱰᱟᱦᱟᱨ ᱛᱮᱜᱮ ᱯᱟᱹᱣᱲᱤ ᱠᱚ ᱞᱟᱦᱟ ᱠᱮᱫᱟ ᱫᱤᱥᱚᱢ ᱟᱹᱫᱤᱵᱟᱹᱥᱤ ᱜᱟᱶᱛᱟ ᱟᱨ ᱯᱷᱟᱭᱤᱴ ᱯᱷᱚᱨ ᱢᱟᱫᱟᱨ ᱴᱟᱝ ᱨᱮᱱ ᱥᱩᱥᱟᱹᱨᱤᱭᱟᱹ ᱠᱚ᱾ ᱢᱤᱫ ᱜᱮ ᱚᱠᱛᱚ ᱟᱨ ᱢᱤᱫ ᱪᱟᱸᱫᱚ ᱨᱮᱜᱮ ᱟᱭᱳ ᱟᱲᱟᱝ ᱛᱮ ᱟᱨ ᱚᱞᱪᱤᱠᱤ ᱦᱚᱨᱚᱯ ᱛᱮ ᱟᱵᱚᱨᱮᱱ ᱢᱟᱹᱭ ᱵᱟᱹᱵᱩ ᱛᱟᱠᱚ ᱚᱞᱚᱜ ᱯᱟᱲᱦᱟᱣ ᱥᱮᱬᱟ ᱨᱮᱱᱟᱜ ᱫᱟᱣ ᱠᱚ ᱧᱟᱢ ᱢᱟ, ᱱᱚᱜᱼᱚ ᱱᱚᱣᱟ ᱫᱟᱹᱵᱤ ᱥᱟᱢᱟᱝ ᱨᱮ ᱫᱚᱦᱚ ᱠᱟᱛᱮ ᱦᱩᱞᱥᱟᱹᱭ ᱠᱚ ᱡᱟᱹᱨᱤ ᱠᱮᱫᱟ᱾ ᱫᱮᱞᱟ ᱮᱱᱠᱷᱟᱱ ᱫᱤᱥᱚᱢ ᱟᱹᱫᱤᱵᱟᱹᱥᱤ ᱜᱟᱶᱛᱟ ᱨᱮᱱ ᱥᱩᱥᱟᱹᱨᱤᱭᱟᱹ ᱠᱚ ᱟᱨ ᱯᱷᱟᱭᱤᱴ ᱯᱷᱚᱨ ᱢᱟᱫᱟᱨ ᱴᱟᱝ ᱨᱮᱱ ᱥᱩᱥᱟᱹᱨᱤᱭᱟᱹ ᱠᱚ ᱪᱮᱫ ᱞᱮᱠᱟ ᱦᱩᱞᱥᱟᱹᱭ ᱠᱚ ᱡᱟᱹᱨᱤ ᱠᱮᱫᱟ, ᱚᱱᱟᱜᱮ ᱱᱤᱛ ᱫᱚ ᱥᱟᱱᱟᱢ ᱠᱚᱛᱮ ᱵᱚᱱ ᱟᱸᱡᱚᱢ ᱞᱮᱜᱮ᱾ ᱤᱧᱟᱹᱜ ᱯᱷᱟᱭᱤᱴ ᱯᱷᱚᱨ ᱢᱟᱫᱟᱨ ᱴᱟᱝ, ᱱᱤᱭᱟᱹ ᱯᱮᱰ ᱨᱮ ᱯᱷᱟᱭᱤᱴ ᱯᱷᱚᱨ ᱢᱟᱫᱟᱨ ᱴᱟᱝ ᱨᱮᱱ ᱥᱮᱠᱨᱮᱴᱟᱨᱤ ᱜᱚᱢᱠᱮ ᱢᱟᱱᱚᱛᱟᱱ ᱥᱩᱠᱩ ᱢᱩᱨᱢᱩ ᱜᱚᱢᱠᱮ ᱟᱨ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱚᱢᱤᱴᱤ ᱯᱟᱦᱴᱟ ᱠᱷᱚᱱᱟᱜ ᱫᱤᱞᱤᱯ ᱥᱚᱨᱮᱱ ᱜᱚᱢᱠᱮ ᱛᱟᱹᱠᱤᱱ ᱥᱳᱭ ᱠᱟᱫᱟ ᱠᱤᱱ᱾ ᱮᱵᱚᱝ ᱱᱤᱭᱟᱹ ᱪᱤᱴᱷᱤ ᱨᱮ ᱡᱟᱦᱟᱸ ᱚᱞ ᱦᱮᱱᱟᱜᱼᱟ, ᱚᱱᱟ ᱠᱟᱹᱡ ᱪᱩᱞᱩᱝ ᱥᱟᱱᱟᱢ ᱦᱚᱲ ᱥᱟᱢᱟᱝ ᱨᱮ ᱠᱟᱹᱡ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱥᱟᱱᱟᱢ ᱢᱟᱹᱡᱷᱤ ᱵᱟᱵᱟ, ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ, ᱥᱟᱱᱟᱢ ᱜᱟᱶᱛᱟ ᱨᱮᱱ ᱥᱩᱛᱨᱮᱛ, ᱯᱟᱨᱥᱮᱛ ᱜᱚᱢᱠᱮ ᱠᱚ, ᱯᱟᱨᱜᱟᱱᱟ ᱢᱚᱦᱚᱞ, ᱥᱟᱱᱟᱢ ᱥᱮᱢᱞᱮᱫ ᱨᱮᱱ ᱠᱚᱨᱢᱚᱠᱚᱨᱛᱟ ᱠᱚ ᱥᱮ ᱥᱠᱩᱞ ᱠᱚᱞᱮᱡᱽ ᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ, ᱟᱞᱮ ᱯᱷᱟᱭᱤᱴ ᱯᱷᱚᱨ ᱢᱟᱫᱟᱨ ᱴᱟᱝ ᱮᱵᱚᱝ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱵᱟᱲᱟᱭ ᱦᱚᱪᱚᱭᱮᱫ ᱯᱮᱭᱟ, ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱨᱟᱱᱤᱜᱚᱸᱡᱽ ᱴᱤᱰᱤᱯᱤ ᱠᱚᱞᱮᱡᱽ ᱨᱮ ᱥᱱᱟᱛᱚᱠ ᱥᱛᱚᱨ ᱨᱮ ᱥᱟᱱᱛᱟᱞᱤ ᱵᱤᱵᱷᱟᱜᱽ ᱪᱟᱹᱞᱩ ᱞᱟᱹᱜᱤᱫ ᱡᱟᱦᱟᱸ ᱟᱸᱫᱳᱲ ᱥᱮ ᱞᱟᱹᱲᱦᱟᱹᱭ ᱥᱮ ᱚᱱᱚᱥᱚᱱ ᱠᱚᱨᱢᱚᱥᱩᱪᱤ ᱞᱮ ᱮᱦᱚᱵ ᱞᱮᱫᱟ, ᱚᱱᱟ ᱛᱮᱦᱮᱧ ᱤᱨᱟᱹᱞ ᱢᱟᱦᱟ ᱨᱮ ᱞᱮᱵᱮᱫ ᱠᱮᱫᱟ᱾ ᱱᱤᱛ ᱨᱮᱦᱚᱸ ᱠᱚᱞᱮᱡᱽ ᱠᱚᱨᱛᱨᱤᱯᱚᱠᱠᱷᱚ ᱥᱮ ᱯᱨᱚᱥᱟᱥᱚᱱ ᱚᱠᱚᱭ ᱯᱟᱦᱴᱟ ᱠᱷᱚᱱᱟᱜ ᱦᱚᱸ ᱢᱤᱢᱟᱝᱥᱟ ᱥᱮ ᱫᱟᱹᱵᱤ ᱢᱟᱱᱟᱣ ᱵᱟᱛᱟᱣ ᱨᱮᱱᱟᱜ ᱠᱳᱱᱳ ᱨᱚᱠᱚᱢ ᱤᱝᱜᱤᱛ ᱵᱟᱝ ᱧᱮᱞ ᱧᱟᱢᱚᱜ ᱠᱟᱱᱟ᱾ ᱦᱚᱞᱟ ᱜᱮ ᱡᱮᱞᱟ ᱥᱟᱥᱚᱠ ᱥᱮ ᱰᱤᱮᱢ ᱴᱷᱮᱱ ᱟᱨ ᱠᱟᱡᱤ ᱱᱚᱡᱨᱩᱞ ᱤᱭᱩᱱᱤᱵᱷᱟᱨᱥᱤᱴᱤ ᱨᱮ ᱪᱟᱞᱟᱣ ᱦᱩᱭ ᱞᱮᱱᱟ, ᱨᱚᱯᱚᱲ ᱠᱟᱛᱮ ᱞᱚᱜᱚᱱ ᱱᱤᱭᱟᱹ ᱫᱟᱹᱵᱤ ᱢᱮᱴᱟᱜ ᱢᱟ ᱟᱨ ᱱᱤᱭᱟᱹ ᱥᱤᱠᱠᱷᱟ ᱵᱚᱨᱥᱚ ᱨᱮᱜᱮ ᱟᱵᱚᱨᱮᱱ ᱢᱟᱹᱭ ᱵᱟᱹᱵᱩ ᱛᱟᱠᱚ ᱡᱟᱛᱮ ᱠᱚ ᱵᱷᱚᱨᱛᱤ ᱫᱟᱲᱮᱭᱟᱜ ᱢᱟ᱾ ᱮᱱ ᱨᱮᱦᱚᱸ ᱠᱳᱱᱳ ᱩᱯᱟᱭ ᱵᱟᱝ ᱩᱰᱩᱠ ᱞᱮᱱᱟ᱾ ᱚᱱᱟ ᱠᱷᱟᱹᱛᱤᱨ ᱱᱤᱭᱟᱹ ᱞᱟᱹᱲᱦᱟᱹᱭ ᱟᱨᱚ ᱡᱳᱨᱫᱟᱨ ᱠᱚᱨᱟᱣ ᱦᱩᱭᱩᱜ ᱛᱟᱵᱚᱱᱟ ᱮᱵᱚᱝ ᱚᱱᱟ ᱞᱟᱹᱜᱤᱫ ᱜᱮ ᱫᱟᱨᱟᱭ ᱠᱟᱱ 18 ᱡᱩᱞᱟᱭ ᱦᱤᱞᱳᱜ ᱨᱟᱱᱤᱜᱚᱸᱡᱽ ᱯᱟᱧᱡᱟᱵᱤ ᱢᱳᱲ ᱠᱷᱚᱱ ᱢᱤᱫᱴᱟᱝ ᱢᱤᱪᱷᱤᱞ, ᱴᱤᱰᱤᱯᱤ ᱠᱚᱞᱮᱡᱽ ᱜᱮᱴ ᱨᱮ ᱢᱤᱫᱴᱟᱝ ᱢᱚᱦᱟᱥᱚᱢᱟᱵᱮᱥ ᱦᱚᱦᱚ ᱦᱩᱭ ᱠᱟᱱᱟ᱾ ᱥᱟᱱᱟᱢ ᱢᱟᱹᱡᱷᱤ ᱵᱟᱵᱟ, ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ, ᱥᱟᱱᱟᱢ ᱜᱟᱶᱛᱟ ᱨᱮᱱ ᱥᱩᱛᱨᱮᱛ ᱜᱚᱢᱠᱮ ᱠᱚ, ᱯᱟᱨᱥᱮᱛ ᱜᱚᱢᱠᱮ ᱠᱚ, ᱯᱟᱨᱜᱟᱱᱟ ᱢᱚᱦᱚᱞ ᱨᱮᱱ ᱠᱚᱨᱢᱚᱠᱚᱨᱛᱟ ᱠᱚ ᱥᱮ ᱥᱟᱱᱟᱢ ᱥᱮᱢᱞᱮᱫ ᱨᱮᱱ ᱠᱚᱨᱢᱚᱠᱚᱨᱛᱟ ᱠᱚ, ᱥᱠᱩᱞ ᱠᱚᱞᱮᱡᱽ ᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱥᱮ ᱩᱱᱠᱩ ᱠᱚᱨᱮᱱ ᱚᱵᱷᱤᱵᱷᱟᱵᱚᱠ ᱠᱚ ᱴᱷᱮᱱ ᱱᱮᱦᱚᱨ, ᱡᱷᱚᱛᱚ ᱞᱮᱠᱟᱱ ᱦᱤᱥᱟᱹ ᱥᱩᱭᱟᱹ ᱵᱷᱮᱫᱟᱵᱷᱮᱫ ᱦᱤᱲᱤᱧ ᱠᱟᱛᱮ, ᱵᱤᱜᱚᱛᱚ ᱫᱤᱱ ᱨᱮᱱᱟᱜ ᱠᱟᱛᱷᱟ ᱦᱤᱲᱤᱧ ᱠᱟᱛᱮ, ᱡᱟᱱᱟᱢ ᱯᱟᱹᱨᱥᱤ ᱛᱮ ᱥᱮᱪᱮᱫ ᱞᱟᱹᱜᱤᱫ, ᱜᱩᱨᱩ ᱜᱚᱢᱠᱮᱭᱟᱜ ᱠᱩᱠᱢᱩ ᱯᱩᱨᱟᱹᱣ ᱞᱟᱹᱜᱤᱫ, ᱟᱵᱚᱨᱮᱱ ᱟᱜᱟᱢᱤ ᱯᱚᱯᱚᱝᱲᱟ ᱠᱚᱣᱟᱜ ᱥᱤᱠᱷᱱᱟᱹᱛ ᱰᱟᱦᱟᱨ ᱪᱤᱛᱟᱹᱨ ᱞᱟᱹᱜᱤᱫ ᱫᱮᱞᱟ ᱱᱤᱭᱟᱹ ᱞᱟᱹᱲᱦᱟᱹᱭ ᱨᱮ ᱥᱮᱞᱮᱫᱚᱜ ᱢᱟᱵᱚᱱ᱾ ᱱᱤᱭᱟᱹ ᱢᱚᱧᱪᱚ ᱨᱮᱵᱚᱱ ᱥᱮᱴᱮᱨᱚᱜ ᱢᱟ, ᱱᱤᱭᱟᱹ ᱢᱚᱦᱟ ᱢᱤᱪᱷᱤᱞ ᱨᱮᱵᱚᱱ ᱥᱮᱞᱮᱫᱚᱜ ᱢᱟ᱾ ᱱᱤᱭᱟᱹ ᱠᱟᱜᱚᱡᱽ ᱥᱟᱠᱟᱢ ᱛᱮᱜᱮ ᱥᱟᱱᱟᱢ ᱢᱟᱹᱡᱷᱤ ᱵᱟᱵᱟ ᱴᱷᱮᱱ, ᱜᱟᱶᱛᱟ ᱴᱷᱮᱱ, ᱢᱚᱦᱚᱞ ᱴᱷᱮᱱ, ᱥᱮᱢᱞᱮᱫ ᱴᱷᱮᱱ, ᱥᱟᱱᱟᱢ ᱠᱚᱴᱷᱮᱱ ᱦᱩᱞᱥᱟᱹᱭ ᱜᱤᱨᱟᱹ ᱵᱷᱮᱡᱟ ᱦᱩᱭᱮᱱᱟ᱾ ᱫᱟᱨᱟᱭ ᱠᱟᱱ 18 ᱡᱩᱞᱟᱭ ᱞᱟᱹᱲᱦᱟᱹᱭ ᱨᱮᱱᱟᱜ ᱢᱚᱭᱫᱟᱱ ᱨᱮ ᱥᱮ ᱚᱱᱚᱥᱚᱱ ᱢᱚᱧᱪᱚ ᱨᱮ ᱧᱟᱯᱟᱢ ᱦᱩᱭᱩᱜ ᱠᱟᱱᱟ᱾ ᱡᱚᱦᱟᱨ ᱥᱟᱞᱟᱜ ᱯᱷᱟᱭᱤᱴ ᱯᱷᱚᱨ ᱢᱟᱫᱟᱨ ᱴᱟᱝ ᱮᱵᱚᱝ ᱫᱤᱥᱚᱢ ᱟᱹᱫᱤᱵᱟᱹᱥᱤ ᱜᱟᱶᱛᱟ᱾ ᱛᱮᱦᱮᱧ ᱱᱤᱭᱟᱹ ᱠᱷᱳᱞᱟ ᱪᱤᱴᱷᱤ ᱢᱟᱫᱽᱫᱷᱚᱢ ᱛᱮ ᱯᱨᱚᱛᱛᱮᱠᱴᱤ ᱜᱚᱱᱚᱥᱚᱝᱜᱚᱴᱷᱚᱱ ᱱᱤᱭᱟᱹ ᱢᱚᱧᱪᱚ ᱨᱮ ᱛᱮᱦᱮᱧ ᱞᱮ ᱦᱚᱦᱚ ᱟᱠᱚ ᱠᱟᱱᱟ ᱡᱮ ᱫᱮᱞᱟ ᱥᱟᱱᱟᱢ ᱦᱚᱲ ᱛᱮᱜᱮ ᱟᱵᱚᱣᱟᱜ ᱡᱟᱱᱟᱢ ᱯᱟᱹᱨᱥᱤ ᱛᱮ ᱴᱤᱰᱤᱯᱤ ᱨᱟᱱᱤᱜᱚᱸᱡᱽ ᱯᱟᱧᱡᱟᱵᱤ ᱢᱳᱲ ᱠᱷᱚᱱᱟᱜ ᱱᱤᱭᱟᱹ ᱢᱚᱦᱟ ᱢᱤᱪᱷᱤᱞ ᱟᱨᱟᱢᱵᱷᱚᱜᱼᱟ 12ᱴᱟ ᱥᱚᱢᱚᱭ᱾ 12ᱴᱟ ᱥᱚᱢᱚᱭ ᱵᱚᱱ ᱮᱛᱚᱦᱚᱵ ᱟᱵᱚᱱ ᱮᱵᱚᱝ ᱱᱤᱭᱟᱹ ᱢᱤᱪᱷᱤᱞ ᱱᱚᱰᱮ 1:30ᱴᱟ ᱥᱚᱢᱚᱭ ᱠᱚᱞᱮᱡᱽ ᱜᱮᱴ ᱨᱮ ᱥᱮᱴᱮᱨᱚᱜᱼᱟ᱾ ᱢᱤᱫ ᱜᱷᱟᱹᱲᱤ ᱡᱤᱨᱟᱹᱣ ᱥᱮ ᱟᱫᱷᱟ ᱜᱷᱚᱱᱴᱟ ᱠᱟᱹᱡ ᱪᱩᱞᱩᱝ ᱡᱤᱨᱟᱹᱣ ᱠᱟᱛᱮ ᱵᱮᱞᱟ 2ᱴᱟ ᱠᱷᱚᱱᱟᱜ ᱟᱵᱚᱣᱟᱜ ᱱᱚᱰᱮ ᱟᱞᱳᱪᱚᱱᱟ ᱥᱚᱵᱷᱟ ᱥᱮ ᱥᱚᱢᱟᱵᱮᱥ ᱟᱨᱟᱢᱵᱷᱚᱜᱼᱟ᱾ ᱱᱤᱭᱟᱹ ᱥᱚᱢᱟᱵᱮᱥ ᱨᱮ ᱯᱨᱚᱛᱛᱮᱠᱴᱤ ᱥᱚᱝᱜᱚᱴᱷᱚᱱ ᱴᱷᱮᱱ ᱱᱮᱦᱚᱨ ᱛᱟᱦᱮᱱ ᱠᱟᱱᱟ, ᱫᱮᱞᱟ ᱱᱤᱭᱟᱹ ᱢᱚᱧᱪᱚ ᱨᱮ ᱦᱮᱡ ᱠᱟᱛᱮ ᱟᱭᱳ ᱟᱲᱟᱝ ᱛᱮ ᱥᱮ ᱡᱟᱱᱟᱢ ᱯᱟᱹᱨᱥᱤ ᱛᱮ ᱞᱟᱹᱲᱦᱟᱹᱭ ᱨᱮ ᱡᱟᱦᱟᱸ ᱵᱚᱱ ᱯᱷᱮᱰ ᱟᱠᱟᱱᱟ, ᱡᱚᱛᱚ ᱦᱚᱲ ᱛᱮᱜᱮ ᱱᱤᱭᱟᱹ ᱞᱟᱹᱲᱦᱟᱹᱭ ᱵᱚᱱ ᱯᱩᱨᱟᱹᱣᱟ ᱮᱵᱚᱝ ᱟᱵᱚᱨᱮᱱ ᱯᱚᱯᱚᱝᱲᱟ ᱞᱟᱹᱜᱤᱫ ᱱᱤᱭᱟᱹ ᱥᱤᱠᱷᱱᱟᱹᱛ ᱨᱮ ᱚᱫᱷᱤᱠᱟᱨ ᱱᱤᱭᱟᱹ ᱵᱚᱱ ᱥᱩᱱᱤᱥᱪᱤᱛᱟᱭᱟ᱾ ᱥᱟᱱᱟᱢ ᱠᱚᱜᱮ ᱦᱩᱞᱥᱟᱹᱭ ᱡᱚᱦᱟᱨ ᱢᱮᱱ ᱠᱟᱛᱮ ᱛᱮᱦᱮᱧᱟᱜ ᱠᱚᱨᱢᱚᱥᱩᱪᱤ ᱱᱚᱰᱮ ᱜᱮ ᱢᱩᱪᱟᱹᱫ ᱜᱷᱳᱥᱚᱱᱟ ᱦᱩᱭᱩᱜ ᱠᱟᱱᱟ᱾ ᱦᱮᱸ, ᱤᱧ ᱵᱟᱝᱞᱟ ᱛᱮᱧ ᱞᱟᱹᱭ ᱞᱮᱜᱮ᱾ সমস্ত মাঝি বাবা, বিভিন্ন গণ সংগঠনের সম্পাদক বা সভাপতি মহাশয়, স্কুল কলেজের ছাত্রছাত্রী এবং সমস্ত শুভবুদ্ধি সম্পন্ন ব্যক্তি, শিক্ষা অনুরাগী ব্যক্তি ও অভিভাবকগণ, এটা আপনাদের পক্ষে খোলা চিঠি আমরা আমাদের সংগঠনের তরফ থেকে জারি করলাম। আমরা ফাইট ফর মাদার টাং এবং দিসম আদিবাসী গাঁওতার পক্ষ থেকে আপনাদেরকে অবগত করতে চাই যে পশ্চিম বর্ধমানের রানীগঞ্জ টিডিবি কলেজে স্নাতক স্তরে মাতৃভাষায় শিক্ষার দাবিতে সাঁওতালি বিভাগ চালুর দাবিতে যে আন্দোলন, অবস্থান বিক্ষোভ, অনশন কর্মসূচি শুরু হয়েছে 16ই জুলাই, তা অষ্টম দিনে পড়েছে, অর্থাৎ আজ। এখনো পর্যন্ত কলেজ কর্তৃপক্ষ বা প্রশাসন কোনো পক্ষেই এর সমাধান সূত্র বের করতে পারেনি বা দাবি মেটাতে যথেষ্টভাবে সচেষ্ট হয়নি। গতকালকে আমরা জেলা শাসকের কাছে এবং কাজী নজরুল ইউনিভার্সিটি কর্তৃপক্ষের কাছে গিয়ে আলোচনার মাধ্যমে দাবি মেটানোর জন্য গিয়েছিলাম, কিন্তু এই আলোচনাও নিষ্ফল বৈঠকে পরিণত হয়। কাজেই এই আন্দোলনকে আরও তীব্রতর করে তোলার জন্য আগামী 18ই জুলাই রানীগঞ্জ পাঞ্জাবি মোড় থেকে টিডিবি কলেজ পর্যন্ত মহামিছিল বেলা 12টায় শুরু হবে এবং এই মঞ্চে মহাসমাবেশ দুপুর 2টোয় হবে, সেটার আমরা ডাক দিয়েছি। সমস্ত মাঝি বাবা, বিভিন্ন গণসংগঠনের সম্পাদক বা সভাপতি মহাশয়, স্কুল স্কুল কলেজের সমস্ত ছাত্রছাত্রী এবং সমস্ত শুভবুদ্ধি সম্পন্ন ব্যক্তি, শিক্ষা অনুরাগী ব্যক্তি ও অভিভাবকগণকে জানাই, সমস্ত ভেদাভেদ ভুলে, বিগত দিনের সমস্ত বিতর্ক ভুলে মাতৃভাষায় শিক্ষার দাবিতে গুরু গমকে পণ্ডিত রঘুনাথ মুর্মুর স্বপ্ন পূরণের জন্য এবং আগামী প্রজন্মের ছেলে মেয়েদের মাতৃভাষায় শিক্ষার অধিকারকে সুনিশ্চিত করার জন্য এই লড়াই আন্দোলনে সামিল হন। আমাদের মঞ্চে এসে সহযোদ্ধা হয়ে পাশে দাঁড়ান এবং মিছিলে অংশগ্রহণ করে এই লড়াইকে আরো জোরদার করে তুলুন। এই পত্রের মাধ্যমে সকল মাঝি বাবা, সংগঠনের কর্মকর্তা, ছাত্রছাত্রী, অভিভাবকদের কাছে হুলসাই গিরো পাঠালাম। ধন্যবাদাতে ফাইট ফর মাদার টাং এবং দিসম আদিবাসী গাঁওতা। আমরা আমাদের আজকের কর্মসূচি এখানেই শেষ করলাম। নমস্কার আপনাদের।